ᱢᱟᱱᱚᱛᱟᱱ ᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱮᱨᱟ ᱠᱚ ᱟᱨ ᱥᱟᱶᱛᱮ ᱜᱚᱴᱟ ᱫᱤᱥᱚᱢ ᱯᱮᱲᱟ ᱠᱚ, ᱛᱮᱦᱮᱧ ᱫᱚ ᱟᱵᱚᱣᱟᱜ 30 ᱡᱩᱱ ᱠᱟᱱᱟ, 30 ᱡᱩᱱ 2021᱾ ᱢᱮᱱᱠᱷᱟᱱ ᱞᱟᱦᱟ ᱫᱤᱱ ᱦᱚᱸ 30 ᱡᱩᱱ ᱵᱚᱱ ᱫᱤᱥᱟᱹᱭᱟ ᱟᱨ ᱵᱚᱱ ᱫᱤᱥᱟᱹ ᱩᱭᱦᱟᱹᱨ ᱫᱟᱲᱮᱭᱟᱜ ᱠᱟᱱᱟ, ᱡᱟᱦᱟᱸ ᱫᱚ ᱚᱠᱟᱴᱟᱜ 30 ᱡᱩᱱ ᱢᱟᱱᱟᱣ ᱠᱟᱱ ᱛᱟᱦᱮᱸᱫ, ᱛᱤᱱᱟᱹᱜ ᱡᱟᱠ ᱡᱚᱢᱚᱠ ᱛᱮ ᱟᱵᱚ ᱢᱤᱢᱤᱫ ᱴᱟᱺᱰᱤ ᱨᱮ ᱥᱮ ᱚᱱᱠᱟᱱ ᱡᱟᱭᱜᱟ ᱨᱮᱵᱚᱱ ᱥᱚᱦᱚᱨ ᱥᱮᱴᱮᱨᱚᱜ ᱠᱟᱱ ᱛᱟᱦᱮᱸᱫᱼᱟ᱾ ᱟᱨ ᱟᱵᱚᱨᱮᱱ ᱵᱤᱨ ᱥᱤᱫᱟᱹ ᱠᱟᱹᱱᱦᱩ ᱛᱟᱹᱠᱤᱱᱟᱜ ᱚᱠᱟᱴᱟᱜ ᱫᱚ ᱦᱩᱞ ᱢᱟᱦᱟ, ᱚᱱᱟ ᱵᱚᱱ ᱢᱟᱱᱟᱣᱮᱫ ᱛᱟᱦᱮᱸᱫᱼᱟ᱾ ᱢᱮᱱᱠᱷᱟᱱ ᱱᱚᱜᱼᱚᱭ ᱪᱟᱞᱟᱣᱮᱱ ᱵᱚᱪᱷᱚᱨ ᱠᱷᱚᱱ ᱡᱟᱦᱟᱸ ᱫᱚ ᱞᱚᱠᱰᱟᱣᱩᱱ ᱵᱚᱞᱚ ᱟᱠᱟᱱ ᱟᱨ ᱠᱳᱨᱳᱱᱟ ᱟᱡᱟᱨ ᱥᱮᱴᱮᱨ ᱟᱠᱟᱱ, ᱚᱱᱟ ᱠᱟᱨᱚᱱ ᱛᱮ ᱟᱵᱚᱣᱟᱜ ᱦᱩᱞ ᱢᱟᱦᱟ ᱢᱟᱱᱟᱣ ᱫᱚ ᱟᱹᱰᱤ ᱛᱮᱫ ᱜᱮ ᱢᱩᱥᱠᱤᱞ ᱟᱠᱟᱱᱟ᱾ ᱪᱟᱞᱟᱣᱮᱱ ᱵᱚᱪᱷᱚᱨ ᱦᱚᱸ ᱚᱱᱠᱟ ᱜᱮ ᱟᱹᱰᱤ ᱡᱟᱵ ᱡᱩᱵ ᱛᱮ ᱯᱟᱨᱚᱢ ᱟᱠᱟᱱ ᱛᱟᱵᱚᱱᱟ, ᱢᱮᱱᱠᱷᱟᱱ ᱱᱮᱥ ᱦᱚᱸ ᱟᱨ ᱪᱮᱫ ᱮᱢ ᱢᱮᱱᱟ, ᱚᱱᱠᱟ ᱜᱮ ᱦᱩᱭᱮᱱᱟ᱾ ᱚᱱᱟ ᱞᱮᱠᱟᱨᱮ ᱟᱥᱟᱢ ᱨᱮ, ᱟᱥᱟᱢ ᱚᱠᱟ ᱫᱚ ᱥᱨᱤᱨᱟᱢᱯᱩᱨ ᱠᱟᱱ, ᱱᱚᱜᱼᱚᱭ ᱥᱨᱤᱨᱟᱢᱯᱩᱨ ᱨᱮᱦᱚᱸ ᱱᱚᱜᱼᱚᱭ ᱛᱤᱦᱤᱧ ᱫᱚ ᱡᱟᱵ ᱡᱚᱢᱚᱠ ᱵᱟᱝ ᱠᱟᱛᱮᱫ ᱨᱮᱦᱚᱸ, ᱮᱱ ᱨᱮᱦᱚᱸ ᱦᱩᱞ ᱢᱟᱦᱟ ᱫᱚ ᱢᱟᱱᱟᱣ ᱠᱟᱱᱟ᱾ ᱟᱨ ᱱᱚᱣᱟ ᱢᱟᱱᱟᱣ ᱨᱮ ᱟᱹᱰᱤ ᱢᱟᱱᱚᱛᱟᱱ ᱢᱤᱢᱤᱫ ᱯᱟᱹᱴᱷᱩᱣᱟᱹ ᱠᱚᱲᱟ ᱠᱚᱠᱚ ᱜᱚᱲᱚ ᱥᱚᱯᱚᱦᱚᱫ ᱮᱱᱟ᱾ ᱟᱨ ᱚᱱᱟ ᱥᱟᱶᱛᱮ ᱡᱟᱦᱟᱸᱭ ᱫᱚ ᱟᱵᱚᱨᱮᱱ ᱟᱥᱩ ᱨᱮᱱ ᱡᱮᱱᱟᱨᱮᱞ ᱥᱮᱠᱨᱮᱴᱟᱨᱤ ᱨᱤᱢᱟᱱ ᱥᱚᱨᱮᱱ, ᱩᱱᱤ ᱦᱚᱸ ᱟᱹᱰᱤ ᱛᱮᱫ ᱮ ᱠᱩᱲᱯᱟᱲ ᱠᱮᱫᱟ ᱥᱮ ᱜᱚᱲᱚ ᱥᱚᱯᱚᱦᱚᱫ ᱮᱱᱟ᱾ ᱟᱨ ᱚᱱᱠᱟᱛᱮ ᱛᱮᱦᱮᱧᱟᱜ ᱡᱟᱨᱣᱟᱜ ᱟᱹᱰᱤ ᱱᱟᱯᱟᱭ ᱛᱮ ᱦᱩᱭ ᱯᱩᱨᱟᱹᱣ ᱟᱠᱟᱱᱟ᱾ ᱱᱚᱣᱟ ᱡᱟᱨᱣᱟᱜ ᱨᱮ ᱥᱟᱺᱜᱤᱧ ᱥᱟᱺᱜᱤᱧ ᱠᱷᱚᱱ ᱱᱮᱣᱛᱟ ᱯᱮᱲᱟ ᱠᱚᱠᱚ ᱥᱮᱴᱮᱨᱮᱱᱟ ᱟᱨ ᱢᱤᱢᱤᱫ ᱜᱮᱥᱴ ᱠᱚᱠᱚ ᱥᱮᱴᱮᱨᱮᱱᱟ, ᱡᱟᱦᱟᱸᱭ ᱫᱚ ᱟᱵᱚᱨᱮᱱ ᱢᱟᱱᱚᱛᱟᱱ ᱯᱮᱲᱟ ᱠᱟᱱ ᱠᱚ, ᱡᱟᱦᱟᱸᱭ ᱫᱚ ᱥᱨᱤᱡᱩᱛ ᱜᱳᱵᱤᱱᱫᱚ ᱵᱚᱥᱩᱢᱚᱛᱟᱨᱤ, Deputy Chief in BTR Assam, foundation stone, ᱢᱟᱱᱮ ᱢᱩᱞ ᱫᱷᱤᱨᱤ ᱯᱚᱴᱚᱢᱟᱜ, ᱡᱟᱦᱟᱸ ᱫᱚ ᱟᱨᱟᱜ ᱯᱷᱤᱛᱟᱹᱭ ᱠᱟᱹᱯᱪᱤ ᱛᱚᱯᱟᱜ ᱠᱮᱫ᱾ ᱚᱱᱟ ᱥᱟᱶᱛᱮ ᱨᱚᱧᱡᱤᱛ ᱵᱚᱥᱩᱢᱚᱛᱟᱨᱤ, ᱡᱟᱦᱟᱸᱭ ᱫᱚᱠᱚ ᱢᱮᱛᱟᱭ ᱠᱟᱱ ᱯᱷᱮᱨᱮᱝᱜᱟ, EM forest department ᱨᱮᱱ, ᱩᱱᱤ ᱦᱚᱸ ᱱᱚᱣᱟ ᱡᱟᱨᱣᱟᱜ ᱨᱮᱭ ᱥᱮᱴᱮᱨ ᱞᱮᱱᱟ ᱥᱮᱭ ᱥᱮᱴᱮᱨ ᱟᱠᱟᱱᱟ᱾ ᱚᱱᱟ ᱥᱟᱶ ᱥᱟᱶᱛᱮ ᱞᱚᱨᱮᱱᱥ ᱤᱥᱣᱟᱨᱤ MLA, ᱩᱱᱤ ᱦᱚᱸ ᱱᱚᱣᱟ 30 ᱡᱩᱱ ᱢᱟᱱᱟᱣ ᱢᱟᱦᱟ ᱨᱮᱭ ᱥᱮᱴᱮᱨ ᱟᱠᱟᱱᱟ᱾ ᱟᱨ ᱜᱚᱵᱷᱴ ᱱᱚᱢᱤᱱᱮᱴᱮᱰ MCLA ᱥᱨᱤᱡᱩᱛ ᱣᱤᱞᱥᱚᱱ ᱦᱟᱸᱥᱫᱟ, ᱩᱱᱤ ᱦᱚᱸᱭ ᱥᱮᱴᱮᱨ ᱟᱠᱟᱱᱟ᱾ ᱟᱨ ᱱᱚᱣᱟ 30 ᱡᱩᱱ ᱦᱩᱞ ᱢᱟᱦᱟ ᱢᱟᱱᱟᱣ ᱢᱟᱦᱟ ᱨᱮ ᱚᱱᱟ ᱥᱟᱶ ᱥᱟᱶᱛᱮ ᱥᱨᱤᱡᱩᱛ ᱥᱩᱡᱚᱞ ᱥᱤᱝ, MCLA Srirampur, ᱩᱱᱤ ᱦᱚᱸᱭ ᱥᱮᱴᱮᱨ ᱟᱠᱟᱱᱟ᱾ ᱚᱱᱠᱟᱜᱮ ᱟᱹᱰᱤ ᱡᱷᱟᱹᱞ ᱡᱷᱟᱹᱞ ᱠᱷᱚᱱ ᱯᱮᱲᱟ ᱠᱚᱠᱚ ᱥᱮᱴᱮᱨ ᱟᱠᱟᱱᱟ, ᱡᱟᱦᱟᱸᱭ ᱫᱚ ᱟᱨᱦᱚᱸ ᱟᱵᱚᱨᱮᱱ ᱮᱠᱥ EM L ᱴᱩᱰᱩ, ᱩᱱᱤ ᱦᱚᱸᱭ ᱥᱮᱴᱮᱨ ᱟᱠᱟᱱᱟ, ᱥᱟᱶᱛᱮ ᱥᱚᱧᱡᱚᱭ ᱢᱟᱨᱰᱤ ᱟᱨ ᱚᱱᱠᱟᱜᱮ ᱟᱹᱰᱤ ᱟᱭᱢᱟ ᱥᱚᱝᱜᱚᱴᱷᱚᱱ ᱠᱚᱨᱮᱱ ᱢᱤᱢᱤᱫ ᱟᱹᱭᱩᱨ ᱠᱚ ᱟᱨ ᱟᱵᱚᱣᱟᱜ ᱚᱠᱟᱴᱟᱜ ᱥᱚᱢᱟᱡᱽ ᱞᱟᱦᱟᱱᱛᱤ ᱵᱟᱹᱭᱥᱤ ᱠᱟᱹᱢᱤ ᱠᱚᱨᱮ ᱡᱟᱦᱟᱸᱭ ᱫᱚ ᱢᱮᱱᱟᱜ ᱠᱚ ᱟᱨ ᱡᱟᱦᱟᱸᱭ ᱫᱚᱠᱚ ᱛᱟᱦᱮᱸ ᱠᱟᱱ, ᱥᱟᱱᱟᱢ ᱠᱚᱜᱮ ᱠᱚ ᱥᱮᱴᱮᱨ ᱟᱠᱟᱱᱟ ᱱᱚᱣᱟ ᱦᱩᱞ ᱢᱟᱦᱟ ᱢᱟᱱᱟᱣ ᱨᱮ᱾ ᱟᱨ ᱱᱚᱣᱟ ᱦᱩᱞ ᱢᱟᱦᱟ ᱢᱟᱱᱟᱣ ᱨᱮ ᱱᱚᱣᱟ ᱟᱰᱮᱯᱟᱥᱮ ᱥᱨᱤᱨᱟᱢᱯᱩᱨ, ᱡᱟᱦᱟᱸ ᱫᱚ ᱯᱨᱮᱥ ᱠᱞᱟᱵᱽ ᱢᱮᱱᱟᱜ, ᱡᱟᱦᱟᱸ ᱛᱤᱱᱟᱹᱜ ᱟᱵᱚ ᱟᱹᱫᱤᱵᱟᱹᱥᱤ ᱠᱚ ᱵᱟᱝ ᱠᱟᱱ ᱨᱮᱦᱚᱸ, ᱢᱮᱱᱠᱷᱟᱱ ᱱᱚᱣᱟ ᱦᱩᱞ ᱢᱟᱦᱟ ᱢᱟᱱᱟᱣ ᱨᱮ ᱟᱹᱰᱤ ᱡᱟᱠ ᱡᱚᱢᱚᱠ ᱛᱮᱠᱚ ᱜᱚᱲᱚ ᱟᱠᱟᱱᱟ᱾ ᱛᱚᱵᱮ ᱱᱚᱝᱠᱟ ᱜᱮ ᱪᱮᱫ ᱵᱚᱱ ᱢᱮᱱᱟ, ᱱᱚᱣᱟ ᱵᱷᱟᱭᱨᱟᱥ ᱠᱟᱨᱚᱱ ᱛᱮ ᱛᱮᱦᱮᱧᱟᱜ ᱡᱟᱦᱟᱸᱴᱟᱜ ᱦᱩᱞ ᱢᱟᱦᱟ ᱢᱟᱱᱟᱣ ᱱᱚᱰᱮ ᱫᱚ ᱱᱮᱝᱠᱟ ᱦᱩᱭᱩᱜ ᱠᱟᱱᱟ, ᱢᱮᱱᱠᱷᱟᱱ ᱮᱴᱟᱜ ᱨᱮ ᱵᱟᱝ ᱪᱮᱫ ᱞᱮᱠᱟ ᱚᱦᱚ ᱵᱚᱱ ᱞᱟᱹᱭ ᱠᱮᱭᱟ᱾ ᱢᱮᱱᱠᱷᱟᱱ ᱱᱚᱣᱟ ᱟᱥᱟᱢ ᱥᱨᱤᱨᱟᱢᱯᱩᱨ ᱨᱮ ᱚᱠᱟᱴᱟᱜ ᱫᱚ ᱦᱩᱞ ᱢᱟᱦᱟ ᱱᱚᱰᱮ ᱫᱚ ᱢᱟᱱᱟᱣ ᱟᱠᱟᱱᱟ᱾ ᱫᱤᱥᱟᱹᱭᱟᱵᱚᱱ, 1855 ᱥᱟᱞ ᱨᱮ ᱟᱵᱚᱨᱮᱱ ᱵᱤᱨ ᱥᱤᱫᱚ ᱠᱟᱹᱱᱦᱩ ᱛᱟᱹᱠᱤᱱ, ᱡᱟᱦᱟᱸᱭ ᱫᱚ ᱤᱝᱨᱮᱡᱽ ᱛᱩᱞᱩᱡ ᱠᱤᱱ ᱞᱟᱹᱲᱦᱟᱹᱭ ᱞᱮᱱ, ᱟᱨ ᱩᱱ ᱠᱷᱚᱱ ᱜᱮ ᱱᱚᱣᱟ ᱦᱩᱞ ᱢᱟᱦᱟ ᱢᱟᱱᱟᱣ ᱦᱮᱡ ᱟᱠᱟᱱ᱾ ᱟᱨ ᱱᱤᱭᱟᱹ ᱫᱚᱢ ᱫᱚ ᱡᱟᱦᱟᱸ ᱫᱚ 30 ᱡᱩᱱ 2021 ᱠᱟᱱ ᱛᱟᱵᱚᱱ, ᱱᱚᱣᱟ ᱫᱚ 166 ᱫᱷᱟᱣ ᱠᱟᱱ ᱛᱟᱵᱚᱱᱟ, ᱢᱮᱛᱟᱜ ᱢᱮ 166 ᱫᱷᱟᱣ ᱠᱟᱱ ᱛᱟᱵᱚᱱᱟ᱾ ᱚᱱᱟᱛᱤᱧ ᱢᱮᱱᱟ ᱵᱚᱭᱦᱟ ᱠᱚ, ᱥᱤᱥᱤᱨᱡᱟᱹᱣᱤᱡ ᱴᱷᱮᱡ ᱵᱚᱱ ᱟᱨᱡᱤᱭᱟ ᱟᱨ ᱪᱟᱸᱫᱚ ᱵᱚᱸᱜᱟ ᱴᱷᱮᱡ ᱵᱚᱱ ᱟᱨᱡᱤᱭᱟ, ᱡᱮᱢᱚᱱ ᱫᱟᱨᱟᱭ ᱠᱟᱱᱟᱜ ᱦᱩᱞ ᱢᱟᱦᱟ ᱡᱮᱢᱚᱱ ᱟᱹᱰᱤ ᱡᱟᱠ ᱡᱚᱢᱚᱠ ᱛᱮᱵᱚᱱ ᱢᱟᱱᱟᱣ ᱫᱟᱲᱮᱭᱟᱜ᱾ ᱢᱟ ᱱᱤᱭᱟᱹ ᱜᱮ ᱱᱚᱣᱟ ᱟᱥᱟᱢ ᱥᱨᱤᱨᱟᱢᱯᱩᱨ ᱥᱮᱡ ᱠᱷᱚᱱ ᱢᱟ ᱡᱚᱛᱚ ᱫᱤᱥᱚᱢ ᱯᱮᱲᱟ ᱠᱚ ᱦᱩᱞᱜᱟᱹᱨᱭᱟᱹ ᱡᱚᱦᱟᱨ᱾